ᱡᱚᱛᱚ ᱠᱚ ᱡᱤᱥᱩ ᱢᱟᱨᱟᱝ᱾ ᱟᱛᱢᱟ ᱡᱤᱭᱚᱱ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱢᱟᱲᱟᱝ ᱨᱮ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱡᱚᱛᱚ ᱠᱚᱴᱷᱮᱱ ᱱᱮᱦᱚᱨ ᱢᱮᱱᱟᱜᱼᱟ, ᱟᱞᱚᱯᱮ ᱱᱚᱣᱟ ᱯᱮ ᱜᱷᱟᱥᱟᱣ ᱯᱟᱨᱚᱢᱟ᱾ ᱱᱚᱣᱟ ᱵᱷᱤᱰᱤᱭᱳ ᱢᱤᱫ ᱜᱷᱟᱹᱲᱤᱡ ᱧᱮᱞ ᱯᱮ ᱟᱨ ᱤᱥᱚᱨᱟᱜ ᱠᱟᱛᱷᱟ ᱟᱸᱡᱚᱢ ᱯᱮ᱾ ᱪᱮᱫᱟᱜ? ᱟᱯᱮ ᱦᱚᱸ ᱛᱤᱦᱤᱧ ᱫᱩᱠ ᱨᱮ ᱢᱮᱱᱟᱜ ᱯᱮᱭᱟ, ᱟᱯᱮ ᱦᱚᱸ ᱛᱤᱦᱤᱧ ᱠᱚᱥᱴᱚ ᱨᱮ ᱢᱮᱱᱟᱜ ᱯᱮᱭᱟ, ᱟᱯᱮᱭᱟᱜ ᱜᱷᱟᱨᱚᱸᱡᱽ ᱨᱮᱦᱚᱸ ᱛᱤᱦᱤᱧ ᱵᱮᱥ ᱥᱩᱞᱩᱠ ᱢᱮᱱᱟᱜᱼᱟ᱾ ᱛᱤᱦᱤᱧ ᱪᱮᱫᱟᱜ? ᱚᱱᱟ ᱤᱭᱟᱹᱛᱮ ᱛᱤᱦᱤᱧ ᱱᱚᱣᱟ ᱵᱷᱤᱰᱤᱭᱳ ᱨᱮ ᱛᱤᱦᱤᱧ ᱟᱯᱮ ᱥᱟᱱᱟᱢ ᱠᱚ ᱞᱟᱹᱜᱤᱫ ᱱᱚᱝᱠᱟᱱᱟᱜ ᱠᱟᱛᱷᱟᱧ ᱟᱹᱜᱩ ᱟᱠᱟᱫᱟ᱾ ᱪᱮᱫ ᱱᱚᱣᱟ ᱠᱟᱛᱷᱟ ᱵᱟᱯᱮ ᱠᱩᱥᱤᱭᱟᱜ ᱠᱟᱱᱟ? ᱡᱩᱫᱤ ᱯᱮ ᱠᱩᱥᱤᱭᱟᱜ ᱠᱟᱱᱟ, ᱛᱚ ᱟᱸᱡᱚᱢ ᱯᱮ᱾ ᱯᱨᱚᱵᱷᱩ ᱡᱤᱥᱩ, ᱤᱥᱚᱨ ᱵᱟᱵᱟ, ᱯᱨᱮᱢᱤᱠ ᱤᱥᱚᱨ, ᱟᱯᱮ ᱨᱮᱱ ᱵᱟᱹᱭᱨᱤ ᱠᱚ ᱥᱟᱶᱛᱮ ᱞᱟᱹᱲᱦᱟᱹᱭᱟ᱾ ᱛᱮᱦᱮᱧ ᱵᱟᱹᱭᱨᱤ ᱵᱚᱱ ᱥᱮᱸᱫᱽᱨᱟ ᱵᱟᱲᱟᱭᱮᱫ ᱠᱚᱣᱟ, ᱚᱠᱚᱭ ᱪᱤᱠᱟ ᱦᱚᱪᱚᱭᱮᱫ ᱞᱮᱭᱟ, ᱪᱮᱫᱟᱜ ᱞᱮ ᱱᱚᱝᱠᱟᱜ ᱠᱟᱱᱟ? ᱯᱨᱚᱵᱷᱩ ᱡᱤᱥᱩ ᱠᱷᱨᱤᱥᱴ, ᱤᱥᱚᱨ ᱵᱟᱵᱟ, ᱯᱨᱮᱢᱤᱠ ᱤᱥᱚᱨ, ᱟᱯᱮ ᱨᱮᱱ ᱵᱟᱹᱭᱨᱤ ᱠᱚ ᱥᱟᱶᱛᱮ ᱞᱟᱹᱲᱦᱟᱹᱭᱟ᱾ ᱪᱮᱫᱟᱜ ᱟᱨ ᱪᱮᱠᱟ ᱞᱮᱠᱟᱨᱮ ᱞᱟᱹᱲᱦᱟᱹᱭᱟ? ᱛᱚᱵᱮ ᱫᱮᱞᱟ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱥᱮᱭᱟᱨ ᱦᱚᱸ ᱥᱮᱭᱟᱨ ᱛᱟᱵᱚᱱ ᱯᱮ, ᱡᱮᱢᱚᱱ ᱠᱚ ᱵᱟᱰᱟᱭ ᱡᱮ ᱱᱩᱭ ᱢᱟᱨᱥᱟᱞ ᱢᱟᱦᱟᱥᱚᱭ ᱚᱠᱟ ᱞᱮᱠᱟᱱ ᱠᱟᱛᱷᱟᱭ ᱞᱟᱹᱭᱮᱫ ᱠᱟᱱᱟ ᱥᱚᱱᱚᱛ ᱵᱟᱭᱵᱮᱞ ᱯᱩᱛᱷᱤ ᱠᱷᱚᱱ᱾ ᱤᱧ ᱫᱚ ᱟᱯᱮ ᱴᱷᱮᱱ ᱠᱷᱚᱱ ᱱᱟᱢᱰᱟᱜ ᱥᱮ ᱟᱹᱠᱤᱞᱟᱝ ᱢᱮᱱᱚᱜᱚᱜ ᱫᱚᱧ ᱵᱟᱹᱧ ᱠᱷᱚᱡᱚᱜ ᱠᱟᱱᱟ᱾ ᱤᱧ ᱫᱚ ᱱᱤᱭᱟᱹ ᱜᱤᱧ ᱠᱷᱚᱡᱚᱜ ᱠᱟᱱᱟ, ᱟᱯᱮᱭᱟᱜ ᱜᱷᱟᱨᱚᱸᱡᱽ ᱨᱮ ᱥᱩᱞᱩᱠ ᱛᱟᱦᱮᱱ ᱯᱮ ᱟᱨ ᱟᱯᱮ ᱢᱚᱡᱽ ᱱᱟᱯᱟᱭ ᱛᱮ ᱱᱚᱣᱟ ᱫᱷᱟᱹᱨᱛᱤ ᱡᱤᱭᱚᱱ ᱨᱮ ᱡᱤᱭᱚᱱ ᱵᱤᱛᱟᱹᱣ ᱯᱮ᱾ ᱪᱮᱫᱟᱜ ᱡᱮ ᱤᱧ ᱦᱚᱸ ᱚᱱᱠᱟ ᱜᱮ ᱡᱤᱭᱚᱱᱤᱧ ᱵᱤᱛᱟᱹᱣᱮᱫ ᱠᱟᱱᱟ ᱟᱨ ᱚᱱᱠᱟ ᱜᱮ ᱡᱚᱛᱚ ᱦᱚᱲ ᱠᱷᱚᱡᱚᱜ ᱠᱟᱱᱟ ᱡᱮ ᱚᱱᱠᱟ ᱜᱮ ᱡᱤᱭᱚᱱ ᱵᱚᱱ ᱵᱤᱛᱟᱹᱣ ᱢᱟ᱾ ᱟᱫᱚ ᱫᱮᱞᱟ ᱵᱮᱜᱚᱨ ᱵᱤᱞᱚᱢ ᱛᱮ ᱱᱚᱣᱟ ᱠᱟᱛᱷᱟ ᱵᱚᱱ ᱟᱸᱡᱚᱢᱟ ᱡᱮ ᱯᱨᱚᱵᱷᱩ ᱤᱥᱥᱚᱨ ᱫᱚ ᱟᱵᱚᱨᱮᱱ ᱵᱟᱹᱭᱨᱤ ᱠᱚ ᱥᱟᱶᱛᱮ ᱪᱮᱫ ᱞᱮᱠᱟ ᱞᱟᱹᱲᱦᱟᱹᱭᱟ ᱢᱮᱱᱛᱮ᱾ ᱟᱫᱚ ᱢᱟᱲᱟᱝ ᱨᱮ ᱟᱵᱚ ᱫᱚ ᱥᱚᱱᱚᱛ ᱵᱟᱭᱵᱮᱞ ᱯᱩᱛᱷᱤ ᱫᱮᱞᱟ ᱵᱚᱱ ᱧᱮᱞᱟ᱾ ᱫᱚᱥᱟᱨ ᱱᱤᱭᱚᱢ, ᱰᱤᱴᱚᱨᱱᱤᱭᱚᱢ ᱨᱮᱭᱟᱜ ᱯᱩᱛᱷᱤ᱾ ᱟᱫᱚ ᱡᱩᱫᱤ ᱯᱟᱲᱦᱟᱣ ᱨᱤᱧ ᱵᱷᱩᱞᱮᱫ ᱠᱟᱱᱟ, ᱛᱚᱵᱮ ᱤᱠᱟᱹ ᱯᱮ᱾ ᱟᱫᱚ ᱡᱚᱛᱚ ᱠᱷᱚᱡ ᱢᱟᱲᱟᱝ ᱨᱮ ᱦᱩᱠᱩᱢ ᱵᱟᱛᱟᱣ ᱨᱮ ᱵᱷᱚᱨᱫᱟᱱ, ᱦᱩᱠᱩᱢ, ᱱᱚᱰᱮ ᱦᱩᱠᱩᱢ ᱵᱟᱛᱟᱣ ᱨᱮ ᱵᱷᱚᱨᱫᱟᱱ ᱧᱟᱢᱚᱜᱚᱜ ᱠᱟᱱᱟ᱾ ᱟᱫᱚ ᱦᱩᱠᱩᱢ ᱵᱚᱱ ᱵᱟᱛᱟᱣᱟ ᱛᱚᱵᱮ ᱛᱚ, ᱛᱮᱦᱮᱧ ᱦᱩᱠᱩᱢ ᱵᱟᱵᱚᱱ ᱵᱟᱛᱟᱣᱮᱫ ᱠᱟᱱᱟ᱾ ᱛᱮᱦᱮᱧᱮᱢ ᱵᱟᱯᱛᱤᱥᱢᱟᱭᱮᱱᱟ, ᱱᱚᱣᱟ ᱠᱚ ᱫᱮᱭᱟ ᱜᱤᱰᱤᱭᱮᱫ ᱠᱟᱱ ᱜᱮᱭᱟ, ᱦᱟᱱᱟ ᱠᱚᱢ ᱫᱮᱭᱟ ᱜᱤᱰᱤᱭᱮᱫ ᱜᱮᱭᱟ, ᱱᱟᱣᱟ ᱜᱮᱢ ᱫᱮᱭᱟ ᱜᱤᱰᱤᱭᱮᱫ ᱠᱟᱱᱟ, ᱡᱚᱛᱚ ᱜᱮᱧ ᱫᱮᱭᱟ ᱜᱤᱰᱤᱭᱮᱫᱟ᱾ ᱟᱨ ᱟᱢᱟᱜ ᱚᱲᱟᱜ ᱨᱮ ᱦᱮᱡ ᱠᱟᱛᱮ ᱫᱚ ᱥᱟᱢᱟᱝ ᱨᱮ ᱡᱚᱛᱚ ᱮᱢ ᱫᱚᱦᱚ ᱠᱟᱜ ᱠᱟᱱᱟ᱾ ᱪᱮᱫ ᱞᱮᱠᱟᱱ ᱫᱮᱭᱟ ᱜᱤᱰᱤ, ᱪᱮᱫ ᱞᱮᱠᱟᱱᱟᱜ ᱦᱩᱠᱩᱢ ᱵᱟᱛᱟᱣ, ᱪᱮᱫ ᱞᱮᱠᱟᱱᱟᱜ ᱤᱥᱟᱹᱭ, ᱪᱮᱫ ᱞᱮᱠᱟᱱᱟᱜ ᱠᱷᱨᱤᱥᱴᱟᱱᱤ, ᱚᱠᱟ ᱞᱮᱠᱟᱱᱟᱜ ᱠᱷᱨᱤᱥᱴᱟᱱᱮᱢ ᱵᱮᱱᱟᱣ ᱮᱱᱟ ᱟᱢ ᱫᱚ? ᱱᱚᱣᱟ ᱠᱚᱫᱚ ᱵᱷᱮᱜᱟᱨ ᱜᱮᱭᱟ᱾ ᱪᱮᱫᱟᱜ ᱡᱮ ᱱᱚᱣᱟ ᱵᱟᱵᱚᱛ ᱨᱮᱭᱟᱜ ᱟᱨᱦᱚᱸ ᱫᱚᱥᱟᱨ ᱵᱷᱤᱰᱤᱭᱳᱧ ᱵᱮᱱᱟᱣ, ᱚᱱᱟ ᱨᱮᱧ ᱵᱟᱲᱟᱭ ᱦᱚᱪᱚ ᱵᱚᱱᱟ ᱦᱟᱸᱜ ᱡᱮ ᱠᱷᱨᱤᱥᱴᱟᱱ ᱡᱤᱱᱫᱮᱜᱤ ᱫᱚ ᱪᱮᱫ ᱞᱮᱠᱟ ᱵᱚᱱ ᱵᱤᱛᱟᱹᱣ ᱮᱫᱟ ᱢᱮᱱᱛᱮ᱾ ᱟᱫᱚ ᱫᱮᱞᱟ ᱟᱸᱡᱚᱢ ᱛᱟᱵᱚᱱ ᱯᱮ, ᱱᱚᱰᱮ ᱯᱨᱚᱵᱷᱩ ᱤᱥᱚᱨᱟᱜ ᱠᱟᱛᱷᱟ ᱠᱟᱱᱟ᱾ ᱱᱚᱰᱮ ᱢᱮᱱᱫᱟ, ᱡᱩᱫᱤ ᱟᱯᱮ ᱫᱚ ᱯᱨᱚᱵᱷᱩ ᱟᱯᱮᱨᱮᱱ ᱤᱥᱚᱨᱟᱜ ᱠᱟᱛᱷᱟ ᱵᱷᱟᱜᱮ ᱥᱟᱹᱦᱤ ᱛᱮᱯᱮ ᱟᱸᱡᱚᱢᱮᱫ ᱠᱷᱟᱱ ᱟᱨ ᱚᱱᱟ ᱠᱚ ᱥᱟᱱᱟᱢ ᱦᱩᱠᱩᱢ ᱯᱮ ᱫᱚᱦᱚᱭᱮᱫ ᱠᱷᱟᱱ ᱫᱚ, ᱟᱯᱮ ᱫᱚ ᱛᱤᱦᱤᱧ ᱚᱱᱟ ᱵᱚᱨᱫᱟᱱ ᱠᱚᱯᱮ ᱮᱢ ᱦᱚᱪᱚᱜᱼᱟ᱾ ᱫᱷᱟᱹᱨᱛᱤ ᱨᱮ ᱥᱟᱱᱟᱢ ᱡᱟᱹᱛ ᱠᱚ ᱪᱮᱛᱟᱱ ᱨᱮᱱ ᱦᱚᱲ ᱯᱮ ᱦᱩᱭᱩᱜᱼᱟ, ᱥᱟᱱᱟᱢ ᱡᱟᱹᱛ ᱨᱮᱱ ᱠᱚ ᱪᱮᱛᱟᱱ ᱨᱮᱱ ᱦᱚᱲ ᱯᱮ ᱦᱩᱭᱩᱜᱼᱟ᱾ ᱪᱮᱫ ᱞᱮᱠᱟ ᱨᱮ ᱦᱚᱲᱮᱢ ᱦᱩᱭᱩᱜᱼᱟ? ᱩᱱᱠᱩ ᱪᱮᱛᱟᱱ ᱨᱮᱱ ᱦᱚᱲ ᱫᱚ ᱵᱷᱟᱜᱮᱭᱟᱜ ᱠᱟᱹᱢᱤ ᱛᱮ, ᱵᱷᱟᱜᱮᱭᱟᱜ ᱵᱮᱣᱦᱟᱨ ᱛᱮ, ᱵᱷᱟᱜᱮᱭᱟᱜ ᱪᱟᱹᱞᱤ ᱪᱚᱞᱚᱱ ᱛᱮ ᱟᱢ ᱥᱟᱱᱟᱢ ᱦᱚᱲ ᱠᱚ ᱥᱟᱨᱦᱟᱣ ᱢᱮᱭᱟ᱾ ᱪᱮᱫᱟᱜ ᱡᱮ ᱱᱚᱰᱮ ᱵᱟᱭᱵᱮᱞ ᱯᱩᱛᱷᱤ ᱨᱮ ᱢᱮᱱᱮᱫ ᱠᱟᱱᱟ, ᱟᱯᱮ ᱫᱚ ᱱᱟᱜᱽᱨᱟᱦᱟ ᱨᱮ ᱵᱷᱚᱨᱟᱱ ᱯᱮ ᱦᱩᱭᱩᱜᱼᱟ, ᱟᱯᱮ ᱫᱚ ᱴᱟᱺᱰᱤ ᱨᱮ ᱵᱷᱚᱨᱟᱱ ᱜᱮᱯᱮ ᱦᱩᱭᱩᱜᱼᱟ᱾ ᱟᱯᱮᱭᱟᱜ ᱠᱩᱠᱷᱤ ᱨᱮᱭᱟᱜ ᱡᱚ ᱠᱚ ᱟᱯᱮ ᱫᱚ ᱟᱯᱮᱭᱟᱜ ᱚᱛ ᱵᱟᱲᱜᱮ ᱨᱮᱭᱟᱜ ᱚᱨᱡᱚᱱ, ᱟᱯᱮᱨᱮᱱ ᱢᱟᱞ ᱡᱟᱞ, ᱵᱷᱤᱰᱤ ᱢᱮᱨᱚᱢ ᱠᱚᱨᱮᱱ ᱦᱚᱯᱚᱱ ᱠᱚᱦᱚᱸ ᱵᱷᱚᱨ ᱠᱚ ᱧᱟᱢᱟ᱾ ᱟᱯᱮᱭᱟᱜ ᱠᱩᱠᱷᱤ ᱨᱮᱭᱟᱜ ᱡᱚ ᱦᱚᱸ ᱵᱷᱚᱨᱟᱱ ᱜᱮ ᱦᱩᱭᱩᱜ ᱛᱟᱯᱮᱭᱟ᱾ 28 ᱚᱫᱷᱭᱟᱭ, ᱫᱚᱥᱟᱨ ᱱᱤᱭᱚᱢ ᱨᱮ 28 ᱚᱫᱷᱭᱟᱭ ᱨᱮᱭᱟᱜ ᱵᱚᱱ ᱧᱮᱞᱟ, 1 ᱠᱷᱚᱡ ᱵᱚᱱ ᱧᱮᱞᱟ, ᱱᱚᱣᱟᱧ ᱯᱟᱲᱦᱟᱣ ᱤᱫᱤᱭᱮᱫ ᱠᱟᱱᱟ᱾ ᱟᱫᱚ ᱱᱚᱰᱮ 4 ᱠᱟᱹᱞᱤ ᱨᱮ ᱢᱮᱱᱫᱟ, ᱟᱯᱮᱭᱟᱜ ᱠᱩᱠᱷᱤ ᱨᱮᱭᱟᱜ ᱡᱚ ᱠᱚ, ᱟᱯᱮᱭᱟᱜ ᱚᱛ ᱵᱟᱲᱜᱮ ᱨᱮᱭᱟᱜ ᱚᱨᱡᱚᱱ ᱠᱚ, ᱟᱯᱮ ᱨᱮᱱ ᱵᱷᱤᱰᱤ ᱢᱮᱨᱚᱢ ᱠᱚᱨᱮᱱ ᱦᱚᱯᱚᱱ ᱠᱚᱦᱚᱸ ᱵᱷᱚᱨ ᱠᱚ ᱧᱟᱢᱟ᱾ ᱟᱯᱮᱭᱟᱜ ᱜᱷᱟᱨᱚᱸᱡᱽ ᱨᱮᱭᱟᱜ ᱟᱴᱟ ᱥᱤᱯᱤᱭᱟᱜ ᱵᱷᱟᱡᱟᱱ ᱠᱚᱦᱚᱸ ᱵᱷᱚᱨᱟᱱ ᱜᱮ ᱦᱩᱭᱩᱜ ᱛᱟᱯᱮᱭᱟ᱾ ᱱᱩᱱᱟᱹᱜ ᱵᱷᱟᱜᱮᱭᱟᱜ ᱠᱟᱛᱷᱟ ᱟᱵᱚ ᱛᱮᱦᱮᱧ ᱪᱮᱫᱟᱜ ᱵᱚᱱ ᱫᱮᱭᱟ ᱜᱤᱰᱤᱣ ᱠᱟᱫᱟ? ᱟᱨ ᱪᱮᱫᱟᱜ ᱵᱟᱹᱲᱤᱡᱟᱜ ᱫᱚ ᱥᱟᱢᱟᱝ ᱨᱮᱵᱚᱱ ᱫᱚᱦᱚ ᱠᱟᱫᱟ? 5 ᱨᱮ ᱢᱮᱱᱫᱟ, ᱟᱯᱮᱭᱟᱜ ᱰᱟᱹᱞᱤᱡ ᱟᱨ ᱟᱴᱟ ᱥᱤᱯᱤᱭᱟᱜ ᱵᱷᱟᱡᱟᱱ᱾ ᱟᱯᱮᱭᱟᱜ ᱰᱟᱹᱞᱤᱡ, ᱟᱴᱟ ᱥᱤᱯᱤᱭᱟᱜ ᱵᱷᱟᱡᱟᱱ, ᱢᱟᱱᱮ ᱟᱯᱮᱭᱟᱜ ᱜᱷᱟᱨᱚᱸᱡᱽ ᱨᱮ ᱚᱠᱟ ᱯᱮ ᱫᱟᱠᱟ ᱩᱛᱩᱭᱮᱫ ᱠᱟᱱ ᱥᱟᱱᱟᱢ ᱰᱮᱠᱪᱤ ᱠᱚ, ᱥᱟᱱᱟᱢ ᱞᱩᱭᱦᱟᱹ ᱠᱚ, ᱥᱟᱱᱟᱢᱟᱜ ᱵᱚᱞᱮ ᱠᱷᱟᱱᱰᱟ ᱵᱷᱟᱱᱰᱟ ᱦᱚᱸ ᱟᱯᱮ ᱵᱷᱚᱨ ᱛᱟᱯᱮᱭᱟ᱾ ᱡᱮᱢᱚᱱ ᱟᱯᱮ ᱯᱮ ᱡᱚ ᱜᱮᱯᱮ ᱫᱟᱠᱟ ᱩᱛᱩᱭ, ᱚᱱᱟ ᱛᱮᱜᱮ ᱡᱚᱢ ᱠᱟᱛᱮ ᱯᱮ ᱛᱷᱤᱨ ᱯᱷᱩᱨᱩᱜ, ᱚᱱᱠᱟᱱᱟᱜ ᱵᱚᱨᱫᱟᱱ ᱠᱟᱱᱟ᱾ ᱟᱫᱚ ᱯᱨᱚᱵᱷᱩ ᱤᱥᱥᱚᱨ ᱢᱮᱱᱫᱟ, ᱚᱲᱟᱜ ᱯᱮ ᱵᱚᱞᱚᱜ ᱨᱮ ᱟᱨ ᱚᱲᱟᱜ ᱠᱷᱚᱱ ᱯᱮ ᱩᱰᱩᱠᱚᱜ ᱨᱮ ᱟᱯᱮ ᱫᱚ ᱵᱷᱚᱨᱟᱱ ᱜᱮᱯᱮ ᱦᱩᱭᱩᱜᱼᱟ᱾ ᱚᱲᱟᱜ ᱦᱚᱸᱯᱮ ᱵᱚᱞᱚᱜ ᱟᱨ ᱩᱰᱩᱠᱚᱜ ᱨᱮ ᱵᱷᱚᱨᱟᱱ ᱜᱮ᱾ ᱪᱮᱫᱟᱜ ᱢᱤᱢᱤᱫ ᱦᱚᱲ ᱠᱚ ᱟᱯᱮ ᱵᱷᱚᱨᱟᱱ ᱠᱚ ᱢᱮᱛᱟ ᱯᱮᱭᱟ ᱡᱮ ᱱᱩᱠᱩ ᱫᱚ ᱵᱷᱟᱜᱮ ᱦᱚᱲ ᱠᱟᱱᱟ ᱠᱚ᱾ ᱟᱨ ᱚᱠᱚᱭ ᱥᱟᱶ ᱛᱮᱦᱚᱸ ᱟᱢ ᱵᱟᱹᱲᱤᱡᱟᱜ ᱵᱟᱢ ᱨᱚᱲᱮᱫ ᱠᱟᱱᱟ, ᱚᱠᱚᱭ ᱦᱚᱸ ᱵᱟᱢ ᱵᱟᱹᱭᱨᱤᱢ ᱢᱮᱛᱟᱭ ᱠᱟᱱᱟ᱾ ᱪᱮᱫᱟᱜ ᱡᱮ ᱟᱢ ᱨᱮᱱ ᱵᱟᱹᱭᱨᱤ ᱥᱟᱶᱛᱮ ᱫᱚ ᱯᱨᱚᱵᱷᱩ ᱜᱮ ᱞᱟᱹᱲᱦᱟᱹᱭ ᱠᱟᱱᱟ, ᱯᱨᱚᱵᱷᱩ ᱜᱮ ᱩᱱᱠᱩᱭ ᱦᱟᱨᱟᱣᱮᱫ ᱠᱚᱣᱟ᱾ ᱫᱮᱞᱟ, ᱞᱟᱦᱟ ᱥᱮᱫ ᱵᱚᱱ ᱧᱮᱞᱟ 7 ᱨᱮ᱾ ᱱᱚᱰᱮ ᱢᱮᱱᱮᱫ ᱠᱟᱱᱟ, ᱟᱯᱮ ᱵᱤᱨᱩᱫᱷ ᱛᱮ ᱛᱤᱸᱜᱩᱱ ᱵᱟᱹᱭᱨᱤ ᱠᱚᱫᱚ ᱯᱨᱚᱵᱷᱩᱭ ᱦᱟᱨᱟᱣ ᱠᱚᱣᱟ᱾ ᱠᱨᱤᱥᱴ ᱨᱮᱱ ᱫᱩᱞᱟᱹᱲᱤᱭᱟᱹ ᱜᱚᱜᱚ ᱵᱟᱵᱟ, ᱵᱚᱭᱦᱟ ᱢᱤᱥᱨᱟ ᱠᱚ, ᱱᱚᱣᱟ ᱠᱟᱛᱷᱟ ᱟᱸᱡᱚᱢ ᱯᱮ᱾ ᱟᱯᱮ ᱵᱤᱨᱩᱫᱷ ᱛᱮ ᱛᱤᱸᱜᱩᱱ ᱵᱟᱹᱭᱨᱤ ᱫᱚ ᱯᱨᱚᱵᱷᱩᱭ ᱦᱟᱨᱟᱣ ᱠᱚᱣᱟ᱾ ᱢᱤᱫ ᱦᱚᱨ ᱛᱮ ᱟᱯᱮ ᱥᱟᱶᱛᱮ ᱞᱟᱹᱲᱦᱟᱹᱭ ᱠᱚ ᱦᱤᱡᱩᱜᱼᱟ, ᱢᱮᱱᱠᱷᱟᱱ ᱟᱯᱮ ᱥᱟᱢᱟᱝ ᱠᱷᱚᱱ 700 ᱦᱚᱨ ᱛᱮᱠᱚ ᱫᱟᱹᱲᱟ᱾ ᱱᱚᱜᱼᱚᱭ ᱱᱚᱣᱟ ᱠᱟᱛᱷᱟ ᱛᱮᱦᱮᱧ ᱦᱩᱫᱤᱥ ᱢᱮ, ᱜᱟᱱᱰᱚᱱ ᱢᱮ᱾ ᱢᱮᱱᱠᱷᱟᱱ ᱛᱮᱦᱮᱧ ᱟᱵᱚ ᱱᱟᱹᱵᱤ ᱴᱷᱮᱱ ᱪᱟᱞᱟᱣ ᱠᱟᱛᱮ ᱟᱵᱚ ᱵᱚᱱ ᱢᱮᱱᱮᱫ ᱠᱟᱱᱟ, ᱢᱟᱥᱮ ᱱᱚᱣᱟ ᱪᱮᱫ ᱠᱟᱛᱮ ᱠᱟᱴᱟᱜ ᱛᱤᱧᱟ ᱢᱮᱱᱛᱮ᱾ ᱛᱤᱥ ᱦᱚᱸ ᱵᱟᱝ ᱠᱟᱴᱟᱜ ᱛᱟᱢᱟ, ᱡᱤᱱᱫᱮᱜᱤ ᱨᱮ ᱵᱟᱝ ᱠᱟᱴᱟᱜ ᱛᱟᱢᱟ ᱟᱨ ᱵᱟᱠᱚ ᱠᱟᱴᱟᱣ ᱫᱟᱲᱮᱭᱟᱜᱼᱟ ᱱᱟᱹᱵᱤ ᱠᱚ᱾ ᱱᱚᱣᱟ ᱫᱚ ᱜᱮᱨᱮᱱᱴᱤ ᱠᱟᱛᱷᱟᱧ ᱢᱮᱱᱮᱫ ᱠᱟᱱᱟ, ᱥᱚᱱᱚᱛ ᱵᱟᱭᱵᱮᱞ ᱠᱟᱹᱱᱩᱱ ᱠᱟ ᱵᱟᱯ ᱠᱟᱱᱟ᱾ ᱯᱨᱚᱵᱷᱩ ᱤᱥᱥᱚᱨ ᱜᱮ ᱦᱟᱨᱟᱣ ᱫᱟᱲᱮᱭᱟᱠᱚᱣᱟ, ᱪᱮᱫᱟᱜ ᱩᱱᱤ ᱜᱮ ᱥᱤᱨᱡᱟᱹᱣ ᱟᱠᱟᱫ ᱠᱚᱣᱟ᱾ ᱥᱟᱱᱟᱢ ᱵᱚᱸᱜᱟ ᱵᱷᱩᱛ ᱡᱚᱛᱚ ᱠᱚᱫᱚ ᱩᱱᱤ ᱥᱤᱨᱡᱟᱹᱣ ᱟᱠᱟᱫ ᱠᱚᱣᱟ᱾ ᱚᱱᱟ ᱤᱭᱟᱹᱛᱮ ᱩᱱᱤ ᱜᱮ ᱦᱟᱨᱟᱣ ᱫᱟᱲᱮᱭᱟᱠᱚᱣᱟ᱾ ᱡᱟᱦᱟᱸᱭ ᱥᱤᱨᱡᱟᱹᱣ ᱟᱠᱟᱫ, ᱡᱟᱦᱟᱸᱭ ᱡᱩᱛ ᱠᱟᱜ ᱡᱟᱦᱟᱱᱟᱜ ᱡᱤᱱᱤᱥ, ᱩᱱᱤ ᱜᱮ ᱚᱱᱟ ᱡᱤᱱᱤᱥᱮ ᱵᱟᱹᱲᱤᱡ ᱫᱟᱲᱮᱭᱟᱜᱼᱟ, ᱩᱱᱤ ᱜᱮ ᱡᱩᱛ ᱫᱟᱲᱮᱭᱟᱜᱼᱟ᱾ ᱪᱮᱫᱟᱜ ᱡᱮ ᱩᱱᱤ ᱮᱛᱚᱦᱚᱵ ᱠᱟᱫᱟ᱾ ᱚᱱᱟ ᱤᱭᱟᱹᱛᱮ ᱛᱮᱦᱮᱧ ᱟᱵᱚ ᱪᱮᱫᱟᱜ ᱞᱟᱹᱜᱤᱫ ᱵᱚᱱ, ᱛᱮᱦᱮᱧ ᱵᱚᱱ ᱟᱫ ᱟᱠᱟᱱᱟ? ᱪᱮᱫᱟᱜ ᱵᱚᱱ ᱟᱫ ᱟᱠᱟᱱᱟ? ᱚᱱᱟᱛᱮ ᱟᱵᱚ ᱫᱚ ᱟᱫᱚᱜ ᱛᱮᱜᱮ ᱵᱚᱱ ᱛᱟᱦᱮᱱ ᱠᱟᱱᱟ᱾ ᱛᱤᱱ ᱦᱟᱹᱵᱤᱡ ᱥᱚᱱᱚᱛ ᱵᱟᱭᱵᱮᱞ ᱨᱮᱭᱟᱜ ᱠᱟᱛᱷᱟ ᱵᱟᱵᱚᱱ ᱜᱟᱱᱰᱚᱱᱟ, ᱩᱱ ᱦᱟᱹᱵᱤᱡ ᱫᱚ ᱟᱵᱚ ᱟᱫᱚᱜ ᱛᱮᱜᱮ ᱵᱚᱱ ᱛᱟᱦᱮᱱᱟ ᱟᱨ ᱵᱟᱵᱚᱱ ᱧᱟᱢ ᱨᱩᱣᱟᱹᱲᱚᱜᱼᱟ, ᱟᱫ ᱟᱫ ᱛᱮᱵᱚᱱ ᱪᱟᱞᱟᱜᱼᱟ, ᱱᱚᱨᱚᱠ ᱛᱮᱵᱚᱱ ᱪᱟᱞᱟᱜᱼᱟ᱾ ᱚᱱᱟ ᱛᱮᱜᱮ ᱠᱚ ᱥᱮᱨᱮᱧ ᱠᱟᱣᱫᱟ ᱟᱹᱰᱤ ᱥᱟᱯᱷᱟᱛᱮ, ᱫᱩᱸᱜᱩᱫ ᱫᱩᱸᱜᱩᱫ ᱦᱚᱲ ᱫᱚ ᱯᱷᱟᱭᱞᱟᱣ ᱰᱟᱦᱟᱨ ᱛᱮᱠᱚ ᱪᱟᱞᱟᱜ ᱠᱟᱱᱟ᱾ ᱮ ᱵᱟᱵᱟ, ᱟᱞᱮ ᱫᱚ ᱠᱩᱪᱤᱛ ᱰᱟᱦᱟᱨ ᱛᱮᱜᱮ ᱞᱮ ᱥᱮᱱᱚᱜᱼᱟ᱾ ᱥᱮᱨᱮᱧ, ᱠᱟᱹᱞᱤᱥᱤᱭᱟᱹ ᱨᱮ ᱱᱚᱝᱠᱟ ᱠᱚ ᱥᱮᱨᱮᱧᱟ, ᱜᱤᱨᱡᱟᱹ ᱨᱮ ᱱᱚᱝᱠᱟ ᱠᱚ ᱥᱮᱨᱮᱧᱟ᱾ ᱮ ᱵᱟᱵᱟ, ᱟᱞᱮ ᱫᱚ ᱠᱩᱪᱤᱛ ᱰᱟᱦᱟᱨ ᱛᱮᱜᱮ ᱞᱮ ᱪᱟᱞᱟᱜ᱾ ᱱᱚᱜᱼᱚᱭ ᱠᱩᱪᱤᱛ ᱰᱟᱦᱟᱨ ᱫᱚ ᱤᱥᱚᱨᱟᱜ ᱠᱟᱛᱷᱟ ᱟᱸᱡᱚᱢ ᱨᱮ ᱠᱚᱥᱴᱚ ᱵᱚᱱ ᱟᱹᱭᱠᱟᱹᱣ ᱮᱫᱟ᱾ ᱟᱫᱚ ᱟᱞᱚᱯᱮ ᱠᱚᱥᱴᱚᱜᱼᱟ, ᱱᱚᱣᱟ ᱠᱟᱛᱷᱟ ᱠᱚ ᱜᱟᱱᱰᱚᱱ ᱯᱮ ᱟᱨ ᱯᱟᱲᱦᱟᱣ ᱯᱮ᱾ ᱪᱮᱫᱟᱜ ᱡᱮ ᱯᱨᱚᱵᱷᱩ ᱤᱥᱚᱨ ᱫᱚ ᱟᱵᱚ ᱢᱤᱢᱤᱫ ᱠᱚ ᱥᱚᱱᱚᱛ ᱵᱟᱭᱵᱮᱞ ᱯᱩᱛᱷᱤ ᱛᱮᱜᱮ ᱟᱵᱚᱭᱮ ᱜᱟᱞᱢᱟᱨᱟᱣ ᱵᱚᱱᱟ᱾ ᱚᱱᱟᱛᱮ ᱮᱠᱥᱚᱫᱚᱥ ᱯᱩᱛᱷᱤ ᱨᱮ 23 ᱚᱫᱷᱭᱟᱭ ᱨᱮᱭᱟᱜ 25 ᱠᱟᱹᱞᱤ ᱨᱮ ᱱᱚᱝᱠᱟᱭ ᱢᱮᱱᱫᱟ, ᱟᱢ ᱫᱚ ᱯᱨᱚᱵᱷᱩ ᱟᱢᱨᱮᱱ ᱤᱥᱚᱨ ᱥᱮᱵᱟᱣᱟᱭ ᱢᱮ, ᱩᱱᱤ ᱫᱚ ᱟᱢᱟᱜ ᱡᱚᱢᱟᱜ ᱧᱩᱭᱟᱜ ᱮ ᱵᱷᱚᱨᱟᱜᱼᱟ ᱟᱨ ᱟᱢ ᱠᱷᱚᱱ ᱨᱩᱣᱟᱹ ᱦᱟᱹᱥᱩ ᱠᱚᱭ ᱥᱟᱦᱟᱲ ᱦᱚᱪᱚᱭᱟ᱾ ᱫᱤᱱᱟᱹᱢ ᱦᱤᱞᱳᱜ ᱱᱚᱣᱟ ᱯᱟᱲᱦᱟᱣ ᱢᱮ ᱟᱨ ᱱᱚᱣᱟ ᱞᱮᱠᱟ ᱠᱟᱹᱢᱤᱭ ᱢᱮ, ᱱᱚᱣᱟ ᱞᱮᱠᱟ ᱪᱟᱞᱟᱜ ᱢᱮ, ᱦᱩᱠᱩᱢ ᱵᱟᱛᱟᱣ ᱢᱮ, ᱵᱚᱨᱫᱟᱱᱮᱢ ᱧᱟᱢᱟ, ᱥᱟᱹᱦᱟᱹᱭ ᱫᱟᱱᱮᱢ ᱧᱟᱢᱟ, ᱜᱷᱟᱨᱚᱸᱡᱽ ᱨᱮ ᱥᱩᱞᱩᱠᱮᱢ ᱛᱟᱦᱮᱱᱟ, ᱢᱤᱫ ᱮᱴᱟᱜ ᱠᱚ ᱥᱟᱶᱛᱮ ᱦᱚᱸ ᱥᱩᱞᱩᱠᱮᱢ ᱛᱟᱦᱮᱱᱟ᱾ ᱱᱤᱭᱟᱹ ᱜᱮ ᱡᱚᱛᱚ ᱠᱷᱚᱱ ᱢᱟᱨᱟᱝ ᱠᱟᱛᱷᱟ ᱫᱚ᱾ ᱡᱩᱫᱤ ᱥᱩᱞᱩᱠ ᱟᱨ ᱵᱮᱥᱩᱞᱩᱠ ᱟᱯᱮ ᱛᱟᱞᱟᱨᱮ ᱢᱮᱱᱟᱜᱼᱟ, ᱵᱟᱭᱵᱮᱞ ᱯᱩᱛᱷᱤ ᱨᱮ ᱥᱮᱸᱫᱽᱨᱟ ᱵᱟᱲᱟᱭ ᱯᱮ᱾ ᱪᱮᱫᱟᱜ ᱡᱮ ᱵᱟᱭᱵᱮᱞ ᱨᱮ ᱚᱞ ᱢᱮᱱᱟᱜᱼᱟ, ᱥᱮᱸᱫᱽᱨᱟᱭ ᱯᱮ ᱯᱮ ᱧᱟᱢᱟ, ᱰᱷᱚᱯ ᱰᱷᱚᱯ ᱛᱮᱠᱚ ᱡᱷᱤᱡ ᱟᱯᱮᱭᱟ ᱫᱩᱣᱟᱹᱨ ᱫᱚ, ᱠᱚᱭ ᱯᱮ ᱠᱚ ᱮᱢᱟ ᱯᱮᱭᱟ᱾ ᱚᱱᱟᱛᱮ ᱠᱚᱭ ᱡᱚᱝ ᱨᱮ ᱡᱟᱢᱟᱲ ᱟᱠᱟᱱ ᱛᱟᱦᱮᱱ ᱛᱟᱵᱚᱱ ᱯᱮ᱾ ᱟᱨ ᱤᱧ ᱟᱯᱮ ᱥᱟᱱᱟᱢ ᱠᱚ ᱞᱟᱹᱜᱤᱫ ᱤᱧ ᱵᱤᱱᱛᱤᱭᱟ, ᱡᱩᱫᱤ ᱡᱟᱦᱟᱱᱟᱜ ᱫᱤᱠᱠᱟᱹᱛ ᱠᱚᱥᱴᱚ ᱯᱮ ᱵᱩᱡᱷᱟᱹᱣᱮᱫ ᱠᱟᱱᱟ, ᱵᱟᱰᱟᱭ ᱦᱚᱪᱚᱧ ᱯᱮ᱾ ᱢᱟ ᱮᱱᱠᱷᱟᱱ ᱡᱚᱛᱚ ᱠᱚ ᱡᱤᱥᱩ ᱢᱟᱨᱟᱝ, ᱡᱚᱦᱟᱨ᱾